ᱥᱚᱱᱫᱮᱥᱠᱷᱟᱞᱤ ᱡᱟᱦᱟᱸ ᱵᱤᱫᱷᱟᱱ ᱥᱚᱵᱷᱟ ᱢᱮᱱᱟᱜᱼᱟ, ᱱᱚᱣᱟ ᱥᱚᱱᱫᱮᱥᱠᱷᱟᱞᱤ ᱵᱤᱫᱷᱟᱱ ᱥᱚᱵᱷᱟ ᱨᱮ ᱡᱟᱦᱟᱸ ᱫᱚ ᱥᱩᱠᱩᱢᱟᱨ ᱢᱟᱦᱟᱛᱚ, ᱱᱩᱭ ᱢᱤᱫ ᱴᱤᱮᱢᱥᱤ ᱨᱮᱱ ᱮᱢᱮᱞᱮ ᱠᱟᱱᱟᱭ, ᱮᱥᱴᱤ ᱨᱤᱡᱟᱨᱵᱷᱮᱥᱚᱱ ᱛᱟᱦᱮᱸ ᱠᱟᱱᱟ, ᱟᱨ ᱚᱸᱰᱮ ᱠᱷᱚᱱ ᱜᱮ ᱱᱩᱭ ᱢᱟᱦᱟᱛᱚᱭ ᱡᱤᱛᱟᱹᱣ ᱠᱟᱱᱟ᱾ ᱦᱟᱭ ᱠᱳᱨᱴ ᱫᱟᱨᱟᱭ ᱜᱮ ᱥᱚᱢᱵᱷᱚᱵᱼᱟ ᱟᱨ ᱥᱩᱯᱨᱤᱢ ᱠᱳᱨᱴ ᱫᱟᱨᱟᱭ ᱛᱮᱜᱮ ᱥᱚᱢᱵᱷᱚᱵ᱾ ᱥᱟᱫᱷᱟᱨᱚᱱ ᱵᱷᱟᱵᱮ ᱛᱮ ᱵᱟᱵᱚᱱ ᱚᱪᱚᱜ ᱫᱟᱲᱮᱣᱟᱭᱟ᱾ ᱱᱩᱭ ᱵᱚᱱ ᱚᱪᱚᱜ ᱞᱮᱠᱷᱟᱱ ᱜᱮ ᱯᱷᱮᱠ ᱮᱥᱴᱤ ᱥᱟᱨᱴᱤᱯᱷᱤᱠᱮᱴ ᱯᱚᱪᱷᱤᱢ ᱵᱟᱝᱜᱟᱞ ᱨᱮ ᱵᱮᱱᱟᱜ ᱪᱟᱵᱟ ᱩᱛᱟᱹᱨᱚᱜᱼᱟ᱾ ᱥᱚᱱᱫᱮᱥᱠᱷᱟᱞᱤ ᱨᱮ ᱚᱸᱰᱮ ᱡᱟᱦᱟᱸ ᱛᱤᱱᱟᱹᱜ ᱜᱮ ᱠᱮᱱᱰᱤᱰᱮᱴ ᱠᱚ ᱛᱤᱸᱜᱩ ᱞᱮᱱᱟ, ᱵᱤᱡᱮᱯᱤ ᱠᱷᱚᱱᱮᱢ ᱢᱮᱱ, ᱠᱮ ᱥᱤᱯᱤᱮᱢ ᱠᱷᱚᱱᱮᱢ ᱢᱮᱱ, ᱠᱚᱝᱜᱨᱮᱥ ᱠᱷᱚᱱᱮᱢ ᱢᱮᱱ, ᱴᱤᱮᱢᱥᱤ ᱠᱷᱚᱱᱮᱢ ᱢᱮᱱ, ᱮᱱᱰ ᱟᱫᱟᱨᱥ ᱡᱟᱦᱟᱸ ᱯᱟᱨᱴᱤ ᱠᱚ ᱢᱮᱱᱟᱜᱼᱟ, ᱱᱤᱨᱫᱚᱞ ᱠᱚ ᱢᱮᱱᱟᱜᱼᱟ, ᱚᱱᱟ ᱠᱚ ᱠᱷᱚᱱᱮᱢ ᱢᱮᱱ, ᱡᱚᱛᱚ ᱠᱮᱱᱰᱤᱰᱮᱴ ᱜᱮ ᱮᱠᱷᱮᱱ ᱯᱷᱮᱠ ᱮᱥᱴᱤ ᱮᱢᱮᱞᱮ ᱠᱚ ᱛᱤᱸᱜᱩ ᱞᱮᱱᱟ᱾ ᱩᱱᱠᱩ ᱫᱚ ᱚᱨᱤᱡᱤᱱᱟᱞ ᱮᱥᱴᱤ ᱠᱚ ᱵᱟᱝ ᱠᱟᱱᱟ, ᱚᱨᱤᱡᱤᱱᱟᱞ ᱮᱥᱴᱤ ᱠᱚ ᱵᱟᱝ᱾ ᱟᱨᱦᱚᱸ ᱪᱤᱱᱛᱟᱹ ᱨᱮᱭᱟᱜ ᱵᱤᱥᱚᱭ ᱡᱟᱦᱟᱸ ᱠᱟᱱᱟ, 2016 ᱨᱮ ᱡᱟᱦᱟᱸ ᱵᱤᱫᱷᱟᱱ ᱥᱚᱵᱷᱟ ᱤᱞᱮᱠᱥᱚᱱ ᱦᱩᱭ ᱞᱮᱱᱟ, ᱚᱱᱟ ᱨᱮᱦᱚᱸ, ᱵᱤᱫᱷᱟᱱ ᱥᱚᱵᱷᱟ ᱤᱞᱮᱠᱥᱚᱱ ᱨᱮᱦᱚᱸ ᱩᱱᱠᱩ ᱫᱚ ᱰᱩᱯᱞᱤᱠᱮᱴ ᱮᱥᱴᱤ ᱜᱮ ᱥᱟᱨᱴᱤᱯᱷᱤᱠᱮᱴ ᱵᱮᱱᱟᱣ ᱠᱟᱛᱮ ᱩᱱᱠᱩ ᱮᱢᱮᱞᱮ ᱨᱮᱠᱚ ᱛᱤᱸᱜᱩ ᱞᱮᱱᱟ᱾ ᱚᱱᱟ ᱞᱟᱹᱜᱤᱫ ᱛᱮ ᱡᱚᱛᱚ ᱠᱷᱚᱱ ᱞᱟᱹᱴᱩ ᱟᱵᱚᱨᱮᱱ ᱜᱟᱸᱰᱟᱨ ᱵᱚᱱ ᱢᱮᱱ ᱫᱟᱲᱮᱣᱟᱭᱟ, ᱟᱵᱚᱣᱟᱜ ᱚᱫᱷᱤᱠᱟᱨ ᱨᱮᱨᱮᱡ ᱵᱚᱱ ᱢᱮᱱ ᱫᱟᱲᱮᱣᱟᱭᱟ, ᱟᱨ ᱟᱹᱰᱤ ᱞᱟᱹᱴᱩ ᱡᱤᱱᱤᱥᱮ ᱨᱮᱡ ᱟᱠᱟᱫ ᱵᱚᱱᱟ᱾ ᱡᱚᱦᱟᱨ, ᱤᱧ ᱜᱮ ᱵᱷᱤᱢ ᱥᱚᱨᱮᱱ ᱟᱨ ᱤᱧ ᱥᱟᱞᱟᱜ ᱛᱮ ᱢᱮᱱᱟᱜ ᱯᱮᱭᱟ ᱟᱯᱮ ᱦᱚᱸ ᱥᱟᱱᱛᱟᱞ ᱥᱚᱢᱟᱡᱽ ᱤᱭᱩᱴᱤᱭᱩᱵ ᱪᱮᱱᱮᱞ ᱨᱮ᱾ ᱟᱨ ᱛᱤᱦᱤᱧ ᱫᱚ ᱱᱤᱭᱟᱹ ᱵᱷᱤᱰᱤᱭᱳ ᱱᱤᱭᱮ ᱵᱚᱱ ᱥᱮᱴᱮᱨ ᱟᱠᱟᱱᱟ, ᱡᱟᱦᱟᱸ ᱫᱚ ᱯᱚᱪᱷᱤᱢ ᱵᱟᱝᱜᱟᱞ ᱨᱮ ᱯᱷᱮᱠ ᱮᱥᱴᱤ ᱥᱟᱨᱴᱤᱯᱷᱤᱠᱮᱴ ᱟᱹᱰᱤ ᱟᱸᱴ ᱥᱟᱸᱜᱮ ᱪᱟᱵᱟ ᱟᱠᱟᱱᱟ᱾ ᱢᱮᱱᱫᱚ ᱡᱟᱦᱟᱸᱭ ᱮᱥᱴᱤ ᱵᱟᱝ ᱠᱟᱱᱟ ᱠᱚ, ᱩᱱᱠᱩ ᱠᱚ ᱮᱥᱴᱤ ᱥᱟᱨᱴᱤᱯᱷᱤᱠᱮᱴ ᱠᱚ ᱵᱮᱱᱟᱣᱮᱫᱼᱟ᱾ ᱢᱮᱱᱫᱚ ᱥᱟᱱᱛᱟᱲ ᱵᱟᱝ ᱠᱟᱱᱟ ᱠᱚ, ᱮᱱᱛᱮ ᱨᱮᱦᱚᱸ ᱠᱚ ᱢᱮᱱᱮᱫ ᱠᱟᱱᱟ ᱥᱟᱱᱛᱟᱲ ᱠᱟᱱᱟᱞᱮ᱾ ᱛᱟᱦᱞᱮ ᱦᱚᱸᱜᱼᱚ ᱱᱚᱝᱠᱟᱱ ᱢᱤᱫᱴᱮᱱ ᱥᱤᱪᱩᱭᱮᱥᱚᱱ ᱦᱮᱡ ᱟᱠᱟᱱᱟ, ᱡᱟᱦᱟᱸ ᱫᱚ ᱥᱚᱨᱮᱱ, ᱢᱩᱨᱢᱩ, ᱴᱩᱰᱩ ᱵᱟᱝ ᱠᱟᱱᱟ ᱠᱚ, ᱟᱨ ᱩᱱᱠᱩ ᱠᱚ ᱟᱨ ᱵᱮᱱᱟᱨᱡᱤ, ᱪᱮᱴᱟᱨᱡᱤ ᱦᱚᱸᱠᱚ ᱦᱩᱭ ᱫᱟᱲᱮᱭᱟᱜ ᱠᱟᱱᱟ, ᱡᱟᱦᱟᱸ ᱫᱚ ᱥᱚᱨᱠᱟᱨ ᱠᱚ, ᱫᱟᱥ ᱠᱚ, ᱱᱩᱠᱩ ᱠᱚᱠᱚ ᱦᱩᱭᱩᱜᱚᱜ ᱠᱟᱱᱟ᱾ ᱱᱩᱠᱩ ᱠᱚᱦᱚᱸ ᱮᱥᱴᱤ ᱞᱮᱠᱷᱟᱜ ᱠᱚ ᱢᱮᱱᱫᱟ, ᱮᱥᱴᱤ ᱥᱟᱨᱴᱤᱯᱷᱤᱠᱮᱴ ᱠᱚ ᱵᱮᱱᱟᱣᱮᱫᱼᱟ ᱠᱚ, ᱟᱨ ᱚᱱᱠᱟ ᱞᱮᱠᱟᱛᱮ ᱮᱥᱴᱤ ᱩᱯᱨᱩᱢ ᱠᱚ ᱮᱢᱮᱜᱼᱟ, ᱟᱨ ᱚᱱᱠᱟ ᱞᱮᱠᱟᱛᱮ ᱟᱵᱚᱣᱟᱜ ᱚᱫᱷᱤᱠᱟᱨ ᱠᱚ ᱨᱮᱡ ᱮᱫ ᱵᱚᱱᱟ, ᱟᱵᱚ ᱠᱚ ᱴᱷᱚᱠ ᱮᱫ ᱵᱚᱱᱟ, ᱟᱵᱚ ᱠᱚ ᱮᱲᱮᱭᱮᱫ ᱵᱚᱱᱟ᱾ ᱟᱨ ᱥᱚᱸᱜᱮ ᱥᱚᱸᱜᱮ ᱛᱮ ᱡᱟᱦᱟᱸ ᱫᱚ ᱥᱚᱝᱵᱤᱫᱷᱟᱱ ᱨᱮᱭᱟᱜ ᱠᱟᱛᱷᱟ ᱢᱮᱱᱟᱜᱼᱟ, ᱱᱚᱣᱟ ᱥᱚᱝᱵᱤᱫᱷᱟᱱ ᱦᱚᱸᱠᱚ ᱞᱚᱝᱜᱷᱚᱱᱮᱫ ᱠᱟᱱᱟ ᱠᱚ᱾ ᱚᱱᱠᱟ ᱞᱮᱠᱟᱛᱮ ᱯᱚᱪᱷᱤᱢ ᱵᱟᱝᱜᱟᱞ ᱨᱮᱱ ᱮᱢᱮᱞᱮ, ᱡᱟᱦᱟᱸ ᱫᱚ ᱡᱷᱟᱲᱜᱨᱟᱢ ᱨᱮᱱ ᱮᱢᱮᱞᱮ, ᱵᱤᱫᱷᱟᱱ ᱥᱚᱵᱷᱟ ᱨᱮᱱ ᱮᱢᱮᱞᱮ ᱵᱤᱨᱵᱟᱦᱟ ᱦᱟᱸᱥᱫᱟ ᱠᱟᱛᱷᱟᱭ ᱨᱟᱠᱟᱵ ᱠᱮᱫᱟ ᱵᱤᱫᱷᱟᱱ ᱥᱚᱵᱷᱟ ᱨᱮ᱾ ᱟᱨ ᱵᱤᱫᱷᱟᱱ ᱥᱚᱵᱷᱟ ᱨᱮ ᱢᱚᱢᱚᱛᱟ ᱵᱮᱱᱟᱨᱡᱤ ᱢᱩᱠᱠᱷᱚᱢᱚᱱᱛᱨᱤ ᱥᱟᱢᱟᱝ ᱨᱮ ᱚᱸᱰᱮᱭ ᱢᱮᱱ ᱠᱮᱜᱼᱟ ᱡᱮ ᱟᱵᱚᱣᱟᱜ ᱯᱚᱪᱷᱤᱢ ᱵᱟᱝᱜᱟᱞ ᱨᱮ ᱯᱷᱮᱠ ᱮᱥᱴᱤ ᱥᱟᱨᱴᱤᱯᱷᱤᱠᱮᱴ ᱟᱹᱰᱤ ᱟᱸᱴ ᱰᱷᱮᱨ ᱪᱟᱵᱟᱣ ᱟᱠᱟᱱᱟ ᱟᱨ ᱥᱟᱸᱜᱮ ᱪᱟᱵᱟᱣ ᱟᱠᱟᱱᱟ᱾ ᱤᱧ ᱴᱷᱮᱱ ᱱᱚᱝᱠᱟᱱ ᱟᱹᱰᱤ ᱥᱟᱸᱜᱮ ᱱᱟᱹᱞᱤᱥ ᱦᱮᱡ ᱟᱠᱟᱱᱟ ᱟᱨ ᱚᱱᱟ ᱞᱟᱹᱜᱤᱫ ᱛᱮ ᱤᱧ ᱵᱤᱫᱷᱟᱱ ᱥᱚᱵᱷᱟ ᱨᱮ ᱛᱮᱦᱮᱧ ᱨᱚᱲ ᱛᱮ ᱢᱮᱱᱛᱤᱧ ᱵᱚᱲᱦᱮ ᱠᱟᱱᱟ ᱡᱮ ᱟᱵᱚ ᱥᱚᱨᱠᱟᱨ ᱟᱹᱰᱤ ᱥᱚᱨᱠᱟᱨ ᱟᱵᱚᱨᱮᱱ ᱚᱫᱷᱤᱠᱟᱨ ᱠᱚ ᱡᱟᱦᱟᱸ ᱢᱮᱱᱟᱜ ᱠᱚᱣᱟ, ᱚᱫᱷᱤᱠᱟᱨᱤ ᱡᱟᱦᱟᱸ ᱢᱮᱱᱟᱜ ᱠᱚᱣᱟ, ᱰᱤᱮᱢ ᱚᱯᱷᱤᱥ ᱨᱮᱱ ᱥᱮ ᱵᱟᱝ ᱚᱯᱷᱤᱥᱟᱨ ᱠᱚ ᱟᱨ ᱥᱮ ᱵᱟᱝ ᱮᱥᱰᱤᱳ ᱚᱯᱷᱤᱥ ᱨᱮᱱ ᱚᱯᱷᱤᱥᱟᱨ ᱠᱚ, ᱱᱩᱠᱩ ᱡᱟᱦᱟᱸᱭ ᱠᱟᱥᱴ ᱥᱟᱨᱴᱤᱯᱷᱤᱠᱮᱴ ᱨᱮᱱ ᱚᱛᱷᱚᱨᱤᱴᱤ ᱡᱟᱦᱟᱸ ᱢᱮᱱᱟᱜ ᱠᱚᱣᱟ, ᱱᱩᱠᱩ ᱠᱚ ᱟᱵᱚ ᱟᱹᱰᱤ ᱟᱸᱴ ᱪᱷᱟᱲ ᱵᱚᱱ ᱮᱢ ᱠᱟᱜ ᱠᱚᱣᱟ, ᱟᱹᱰᱤ ᱟᱸᱴ ᱵᱚᱱ ᱟᱲᱟᱜ ᱠᱟᱜ ᱠᱚᱣᱟ ᱟᱠᱚᱣᱟᱜ ᱤᱭᱟᱹ ᱞᱮ᱾ ᱢᱮᱱᱠᱷᱟᱱ ᱱᱩᱠᱩ ᱟᱠᱚᱣᱟᱜ ᱡᱟᱦᱟᱸ ᱚᱛᱷᱚᱨᱤᱴᱤ ᱨᱮᱭᱟᱜ ᱯᱟᱣᱟᱨ ᱢᱮᱱᱟᱜᱼᱟ, ᱱᱚᱣᱟ ᱟᱠᱚ ᱵᱟᱹᱲᱤᱡ ᱛᱮᱠᱚ ᱤᱥᱛᱮᱢᱟᱞᱮᱫ ᱠᱟᱱᱟ ᱠᱚ᱾ ᱚᱱᱟ ᱡᱟᱦᱟᱱᱟᱜ ᱞᱟᱞᱚᱪ ᱛᱮᱜᱮ ᱦᱩᱭ ᱫᱟᱲᱮᱭᱟᱜᱼᱟ᱾ ᱩᱱᱤ ᱚᱱᱟ ᱦᱚᱸᱭ ᱢᱮᱱ ᱠᱮᱫᱟ ᱡᱮ ᱩᱱᱠᱩ ᱴᱟᱠᱟ ᱯᱚᱭᱥᱟ ᱨᱮᱭᱟᱜ ᱞᱳᱵᱷ ᱛᱮ, ᱢᱤᱫ ᱵᱟᱨ ᱴᱟᱠᱟ ᱨᱮᱭᱟᱜ ᱞᱳᱵᱷ ᱛᱮᱜᱮ ᱱᱩᱠᱩ ᱚᱯᱷᱤᱥᱟᱨ, ᱱᱩᱠᱩ ᱚᱛᱷᱚᱨᱤᱴᱤ, ᱱᱩᱠᱩ ᱠᱚ ᱟᱹᱠᱷᱨᱤᱧᱮᱫ ᱠᱟᱱᱟ ᱠᱚ ᱟᱨ ᱢᱤᱫᱴᱮᱱ ᱥᱚᱝᱵᱤᱫᱷᱟᱱ ᱨᱮᱭᱟᱜ ᱟᱹᱨᱤ, ᱥᱚᱝᱵᱤᱫᱷᱟᱱ ᱨᱮᱭᱟᱜ ᱠᱟᱹᱱᱩᱱ, ᱱᱚᱣᱟ ᱠᱚ ᱵᱟᱹᱲᱤᱡ ᱦᱚᱪᱚᱭᱮᱫ ᱠᱟᱱᱟ, ᱡᱟᱦᱟᱸ ᱫᱚ ᱥᱚᱝᱵᱤᱫᱷᱟᱱ ᱨᱮ ᱢᱤᱫᱴᱮᱱ ᱡᱟᱦᱟᱸ ᱫᱚ ᱞᱟᱛᱟᱨ ᱜᱟᱛᱟᱠ ᱠᱷᱚᱱ ᱪᱮᱛᱟᱱ ᱛᱮ ᱥᱚᱛᱚᱜ ᱨᱟᱠᱟᱵ ᱨᱮᱭᱟᱜ ᱢᱤᱫᱴᱮᱱ ᱥᱤᱥᱴᱮᱢ, ᱱᱚᱣᱟ ᱡᱟᱦᱟᱸ ᱮᱥᱴᱤ ᱠᱚ ᱵᱮᱱᱟᱣ ᱟᱠᱟᱫᱼᱟ ᱠᱮᱴᱟᱜᱚᱨᱤ, ᱛᱚ ᱱᱚᱣᱟ ᱥᱤᱥᱴᱮᱢ ᱦᱚᱸ, ᱱᱚᱣᱟ ᱥᱚᱝᱵᱤᱫᱷᱟᱱ ᱠᱚ ᱞᱚᱝᱜᱷᱚᱱᱮᱫ ᱠᱟᱱᱟ ᱱᱩᱠᱩ ᱟᱵᱚᱨᱮᱱ ᱚᱛᱷᱚᱨᱤᱴᱤ ᱚᱯᱷᱤᱥᱟᱨ ᱠᱚ᱾ ᱛᱚ ᱚᱱᱠᱟ ᱞᱮᱠᱟᱛᱮ ᱢᱚᱢᱚᱛᱟ ᱵᱮᱱᱟᱨᱡᱤ ᱴᱷᱮᱱ ᱱᱚᱣᱟ ᱠᱟᱛᱷᱟ ᱦᱚᱸᱭ ᱟᱨᱫᱟᱥ ᱠᱮᱜᱼᱟ ᱟᱨ ᱢᱚᱢᱚᱛᱟ ᱵᱮᱱᱟᱨᱡᱤ ᱦᱚᱸᱭ ᱢᱮᱱ ᱠᱮᱜᱼᱟᱭ, ᱡᱟᱦᱟᱸ ᱚᱛᱷᱚᱨᱤᱴᱤ ᱚᱯᱷᱤᱥᱟᱨ ᱠᱚ ᱢᱮᱱᱟᱜ ᱠᱚᱣᱟ ᱱᱚᱣᱟ ᱠᱟᱥᱴ ᱥᱟᱨᱴᱤᱯᱷᱤᱠᱮᱴ ᱨᱮᱱ, ᱱᱩᱠᱩ ᱠᱚ ᱪᱮᱛᱟᱵᱚᱱᱤ ᱮᱢ ᱠᱟᱜ ᱠᱚᱣᱟ, ᱡᱟᱦᱟᱸ ᱫᱚ ᱠᱟᱥᱴ ᱥᱟᱨᱴᱤᱯᱷᱤᱠᱮᱴ ᱵᱮᱱᱟᱜ ᱠᱟᱱᱟ, ᱡᱟᱦᱟᱸᱴᱟᱜ ᱜᱮ ᱵᱟᱝ, ᱮᱥᱴᱤ, ᱮᱥᱥᱤ ᱥᱮ ᱵᱟᱝ ᱳᱵᱤᱥᱤ, ᱮᱵᱤ, ᱡᱟᱦᱟᱸᱴᱟᱜ ᱜᱮ ᱵᱮᱱᱟᱜ ᱠᱟᱱᱟ, ᱠᱟᱜᱚᱡᱽ ᱯᱚᱛᱨᱚ ᱴᱷᱤᱠ ᱴᱷᱟᱠ ᱟᱨ ᱛᱚᱡᱽᱵᱤᱡᱽ ᱧᱮᱞ ᱠᱟᱛᱮ ᱜᱮ ᱠᱟᱥᱴ ᱥᱟᱨᱴᱤᱯᱷᱤᱠᱮᱴ ᱨᱮᱭᱟᱜ ᱥᱟᱨᱵᱷᱤᱥ ᱠᱚ ᱮᱢ ᱢᱟ᱾ ᱱᱚᱣᱟ ᱯᱨᱚᱛᱮᱠ ᱟᱡᱨᱮᱱ ᱡᱟᱦᱟᱸ ᱚᱯᱷᱤᱥᱟᱨ ᱠᱚ ᱢᱮᱱᱟᱜ ᱠᱚᱣᱟ, ᱩᱱᱠᱩ ᱠᱚ ᱱᱚᱣᱟ ᱪᱮᱛᱟᱵᱚᱱᱤ ᱮᱢ ᱠᱟᱜ ᱠᱚᱣᱟ᱾ ᱟᱨ ᱱᱚᱣᱟ ᱫᱚ ᱯᱨᱮᱥ ᱠᱚᱱᱯᱷᱟᱨᱮᱱᱥ ᱢᱟᱫᱽᱫᱷᱚᱢ ᱛᱮ ᱮᱢ ᱟᱠᱟᱫᱼᱟ, ᱢᱮᱱᱠᱷᱟᱱ ᱚᱯᱷᱤᱥᱤᱭᱟᱞ ᱵᱷᱟᱵᱮ ᱛᱮ ᱛᱤᱱᱟᱹᱜ ᱜᱟᱱ ᱮᱢ ᱟᱠᱟᱫᱼᱟ, ᱢᱮᱱᱠᱷᱟᱱ ᱚᱯᱷᱤᱥᱤᱭᱟᱞ ᱵᱷᱟᱵᱮ ᱛᱮ ᱛᱤᱱᱟᱹᱜ ᱜᱟᱱᱮ ᱮᱢ ᱟᱠᱟᱫᱼᱟ, ᱚᱱᱟ ᱫᱚ ᱚᱠᱛᱮ ᱜᱮᱭ ᱞᱟᱹᱭᱟ᱾ ᱟᱨ ᱥᱮ ᱵᱟᱝ ᱯᱷᱮᱠ ᱮᱥᱴᱤ ᱥᱟᱨᱴᱤᱯᱷᱤᱠᱮᱴ ᱛᱷᱤᱨᱚᱜ ᱠᱟᱱᱟ ᱥᱮ ᱵᱟᱝ, ᱢᱩᱠᱠᱷᱚᱢᱚᱱᱛᱨᱤᱭᱟᱜ ᱠᱟᱛᱷᱟ ᱞᱮᱠᱟᱛᱮ ᱱᱚᱰᱮ ᱜᱮ ᱵᱚᱱᱫᱚᱜ ᱠᱟᱱᱟ ᱥᱮ ᱵᱟᱝ, ᱥᱴᱚᱯᱚᱜ ᱠᱟᱱᱟ ᱥᱮ ᱵᱟᱝ ᱯᱷᱮᱠ ᱮᱥᱴᱤ ᱥᱟᱨᱴᱤᱯᱷᱤᱠᱮᱴ ᱵᱮᱱᱟᱣ, ᱱᱚᱣᱟ ᱫᱚ ᱚᱠᱛᱮ ᱜᱮᱭ ᱞᱟᱹᱭᱟ᱾ ᱛᱚᱵᱮ ᱛᱤᱦᱤᱧ ᱵᱤᱨᱵᱟᱦᱟ ᱦᱟᱸᱥᱫᱟ ᱵᱤᱫᱷᱟᱱ ᱥᱚᱵᱷᱟ ᱨᱮ ᱢᱩᱠᱠᱷᱚᱢᱚᱱᱛᱨᱤ ᱥᱟᱢᱟᱝ ᱨᱮ, ᱚᱱᱟ ᱯᱟᱨᱴᱤ ᱠᱷᱚᱱ ᱜᱮ ᱡᱤᱛᱟᱹᱣ ᱠᱟᱱᱟ ᱟᱨ ᱚᱱᱟ ᱯᱟᱨᱴᱤ ᱨᱮᱱ ᱢᱩᱠᱠᱷᱚᱢᱚᱱᱛᱨᱤ ᱜᱮ ᱱᱚᱝᱠᱟ ᱢᱤᱫᱴᱮᱱ ᱥᱟᱦᱚᱥ ᱟᱛᱮ ᱵᱤᱨᱵᱟᱦᱟ ᱦᱟᱸᱥᱫᱟᱭ ᱡᱟᱦᱟᱸ ᱩᱯᱨᱩᱢ ᱮ ᱮᱢ ᱠᱮᱜᱼᱟ ᱵᱤᱫᱷᱟᱱ ᱥᱚᱵᱷᱟ ᱨᱮ, ᱱᱚᱣᱟ ᱞᱟᱹᱜᱤᱫ ᱫᱚ ᱟᱹᱰᱤ ᱥᱟᱨᱦᱟᱣᱱᱟ᱾ ᱟᱨ ᱱᱚᱣᱟ ᱥᱟᱨᱦᱟᱣᱱᱟ ᱥᱚᱸᱜᱮ ᱥᱚᱸᱜᱮ ᱛᱮ ᱵᱟᱝᱞᱟ ᱫᱤᱥᱚᱢ ᱠᱷᱚᱱ ᱦᱚᱸ ᱢᱤᱫᱴᱮᱱ ᱥᱟᱢᱟᱡᱤᱠ ᱥᱚᱝᱜᱚᱴᱷᱚᱱ ᱨᱮᱱ ᱡᱟᱦᱟᱸ ᱨᱚᱢᱮᱥ ᱦᱟᱸᱥᱫᱟ, ᱱᱩᱭ ᱨᱚᱢᱮᱥ ᱦᱟᱸᱥᱫᱟ ᱦᱚᱸᱭ ᱯᱷᱮᱥᱵᱩᱠ ᱨᱮᱭᱟᱜ ᱟᱭᱰᱤ ᱨᱮ ᱯᱳᱥᱴ ᱠᱟᱛᱮ ᱮ ᱢᱮᱱ ᱠᱮᱫᱟ ᱡᱮ ᱵᱤᱨᱵᱟᱦᱟ ᱦᱟᱸᱥᱫᱟᱨ ᱢᱚᱛᱚ ᱵᱟᱝᱞᱟᱫᱮᱥᱮᱣ ᱥᱚᱛ, ᱡᱳᱜᱽᱜᱚ, ᱥᱟᱦᱚᱥᱤ ᱮᱵᱚᱝ ᱟᱹᱫᱤᱵᱟᱹᱥᱤᱫᱮᱨ ᱯᱚᱠᱠᱷᱮ ᱩᱱᱱᱚᱭᱚᱱᱢᱩᱠᱷᱤ ᱱᱮᱛᱨᱤ ᱵᱟ ᱱᱮᱛᱟᱨ ᱠᱷᱩᱵᱚᱭ ᱯᱨᱚᱭᱳᱡᱚᱱ᱾ ᱱᱩᱭ ᱨᱚᱢᱮᱥ ᱦᱟᱸᱥᱫᱟ ᱵᱟᱝᱞᱟ ᱫᱤᱥᱚᱢ ᱨᱮᱱ ᱠᱟᱱᱟᱭ ᱟᱨ ᱱᱩᱭᱮ ᱢᱮᱱᱮᱫ ᱠᱟᱱᱟ ᱡᱮ ᱯᱚᱪᱷᱤᱢ ᱵᱟᱝᱜᱟᱞ ᱨᱮ, ᱥᱚᱨᱤ, ᱵᱟᱝᱞᱟ ᱫᱤᱥᱚᱢ ᱨᱮᱦᱚᱸ ᱱᱚᱝᱠᱟᱱ ᱱᱮᱛᱨᱤ, ᱡᱟᱦᱟᱸ ᱫᱚ ᱵᱤᱨᱵᱟᱦᱟ ᱦᱟᱸᱥᱫᱟ ᱞᱮᱠᱟᱱ ᱥᱟᱦᱚᱥᱟᱱ, ᱱᱚᱝᱠᱟᱱ ᱢᱤᱫᱴᱮᱱ ᱱᱮᱛᱨᱤ ᱨᱮᱭᱟᱜ ᱞᱟᱹᱠᱛᱤ ᱢᱮᱱᱟᱜᱼᱟ, ᱱᱚᱝᱠᱟᱱ ᱢᱤᱫᱴᱮᱱ ᱞᱮᱰᱤ ᱱᱮᱛᱟ ᱨᱮᱱ ᱱᱮᱛᱟᱣᱟᱜ ᱫᱚᱨᱠᱟᱨ ᱢᱮᱱᱟᱜᱼᱟ ᱵᱟᱝᱞᱟ ᱫᱤᱥᱚᱢ ᱨᱮ᱾ ᱱᱚᱝᱠᱟᱱ ᱥᱟᱦᱚᱥᱟᱱ ᱟᱨ ᱚᱱᱟ ᱦᱚᱸ ᱟᱹᱫᱤᱵᱟᱹᱥᱤ ᱠᱚ ᱞᱟᱹᱜᱤᱫ ᱮ ᱠᱟᱹᱢᱤ ᱢᱟ, ᱱᱚᱝᱠᱟᱱ ᱢᱤᱫᱴᱮᱱ, ᱟᱨ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱤᱭᱩᱱᱤᱴ ᱫᱟᱲᱮᱭᱟᱠᱚ ᱢᱟ, ᱱᱚᱝᱠᱟ ᱮ ᱠᱷᱚᱡᱽ ᱢᱮᱱᱮᱫ ᱠᱟᱱᱟ ᱱᱩᱭ ᱨᱚᱢᱮᱥ ᱦᱟᱸᱥᱫᱟ᱾ ᱨᱚᱢᱮᱥ ᱦᱟᱸᱥᱫᱟ ᱢᱤᱫᱴᱮᱱ ᱥᱟᱢᱟᱡᱤᱠ ᱥᱚᱝᱜᱚᱴᱷᱚᱱ ᱨᱮᱱ ᱦᱚᱲ ᱠᱟᱱᱟᱭ᱾ ᱟᱨ ᱵᱤᱨᱵᱟᱦᱟ ᱦᱟᱸᱥᱫᱟ ᱡᱟᱦᱟᱸ ᱵᱤᱫᱷᱟᱱ ᱥᱚᱵᱷᱟ ᱨᱮ ᱱᱚᱝᱠᱟᱭ ᱢᱮᱱ ᱠᱮᱫ, ᱱᱚᱝᱠᱟ ᱫᱚ ᱯᱚᱪᱷᱤᱢ ᱵᱟᱝᱜᱟᱞ ᱨᱮ ᱱᱚᱝᱠᱟ ᱚᱠᱚᱭ ᱮᱢᱮᱞᱮ ᱦᱚᱸ ᱵᱟᱠᱚ ᱢᱮᱱ ᱠᱟᱜᱼᱟ᱾ ᱦᱮᱸ, ᱵᱤᱨᱵᱟᱦᱟ ᱦᱟᱸᱥᱫᱟ ᱠᱷᱚᱱ ᱟᱨᱦᱚᱸ ᱢᱚᱡᱽ ᱢᱚᱡᱽ ᱮᱥᱴᱤ ᱨᱮ, ᱮᱥᱴᱤ ᱠᱮᱴᱟᱜᱚᱨᱤ ᱠᱷᱚᱱ ᱦᱮᱡ ᱟᱠᱟᱱ ᱮᱢᱮᱞᱮ ᱠᱚ ᱢᱮᱱᱟᱜ ᱠᱚᱜᱮᱭᱟ, ᱢᱮᱱᱠᱷᱟᱱ ᱱᱩᱭ ᱞᱮᱠᱟᱱ ᱫᱚᱨᱚᱫᱤᱭᱟᱹ ᱵᱟᱹᱱᱩᱜ ᱠᱚᱣᱟ, ᱱᱩᱭ ᱞᱮᱠᱟᱱ ᱥᱟᱶᱛᱮ ᱥᱚᱢᱟᱡᱽ ᱫᱩᱞᱟᱹᱲᱤᱭᱟᱹ ᱵᱟᱹᱱᱩᱜ ᱠᱚᱣᱟ, ᱚᱱᱟ ᱠᱷᱟᱹᱛᱤᱨ ᱟᱨ ᱫᱩᱞᱟᱹᱲ ᱵᱟᱹᱱᱩᱜ ᱛᱟᱠᱚᱣᱟ ᱢᱚᱱᱮ ᱚᱱᱛᱚᱨ ᱨᱮ, ᱚᱱᱟᱛᱮ ᱯᱟᱞᱮᱱ ᱵᱤᱨᱵᱟᱦᱟ ᱦᱟᱸᱥᱫᱟ ᱞᱮᱠᱟ ᱫᱚ ᱵᱟᱠᱚ ᱨᱚᱲ ᱫᱟᱲᱮ ᱠᱟᱣᱫᱟ᱾ ᱟᱨ ᱱᱩᱭ ᱢᱮᱱ ᱨᱮᱭᱟᱜ ᱠᱟᱨᱚᱱ ᱦᱚᱸ ᱱᱚᱣᱟ ᱠᱟᱱ ᱜᱮᱭᱟ᱾ ᱟᱨ ᱚᱱᱟ ᱞᱟᱹᱜᱤᱫ ᱟᱵᱚ ᱠᱚᱣᱟᱜ ᱢᱮᱱᱫᱚ ᱵᱷᱤᱞᱮᱡᱽ ᱥᱛᱚᱨ ᱨᱮᱱ ᱥᱮ ᱵᱟᱝ ᱟᱵᱚ ᱞᱟᱛᱟᱨ ᱨᱮ ᱡᱟᱦᱟᱸ ᱢᱮᱱᱟᱜ ᱠᱚᱣᱟ ᱯᱟᱵᱽᱞᱤᱠ ᱠᱚ, ᱟᱵᱚ ᱮᱥᱴᱤ ᱯᱟᱵᱽᱞᱤᱠ ᱠᱚ, ᱱᱩᱠᱩ ᱠᱚᱣᱟᱜ ᱢᱤᱫᱴᱮᱱ ᱪᱮᱛᱟᱵᱚᱱᱤ ᱢᱤᱫᱴᱮᱱ ᱢᱮᱱᱟᱜᱼᱟ᱾ ᱱᱤᱛᱚᱜ ᱫᱚᱠᱚ ᱢᱟᱱᱮ ᱠᱚ ᱵᱟᱠᱚ ᱮᱲᱮ ᱫᱟᱲᱮᱭᱟᱠᱚᱣᱟ᱾ ᱱᱤᱛᱚᱜ ᱫᱚ ᱢᱤᱫᱴᱮᱱ ᱠᱚ ᱪᱮᱸᱜᱷᱟᱭᱮᱱᱟ ᱠᱚ, ᱱᱩᱠᱩ ᱠᱚ ᱥᱮᱬᱟᱭᱮᱱᱟ ᱠᱚ ᱱᱤᱛᱚᱜ ᱫᱚ ᱮᱥᱴᱤ ᱠᱚ᱾ ᱟᱨ ᱚᱱᱟ ᱞᱟᱹᱜᱤᱫ ᱛᱮ ᱟᱛᱳ ᱠᱷᱚᱱ ᱟᱛᱳ ᱱᱩᱠᱩ ᱠᱚ ᱪᱮᱸᱜᱷᱟ ᱠᱮᱫᱟ ᱠᱚ, ᱟᱣᱟᱡᱽ ᱠᱚ ᱨᱟᱠᱟᱵ ᱠᱮᱫᱟ ᱠᱚ ᱡᱮ ᱵᱟᱝ, ᱟᱣᱟᱡᱽ ᱠᱚ ᱨᱟᱠᱟᱵ ᱠᱮᱫᱟ ᱵᱤᱰᱤᱳ ᱞᱮᱵᱮᱞ ᱨᱮ ᱥᱮ ᱵᱤᱰᱤᱳ ᱚᱯᱷᱤᱥ ᱞᱮᱵᱮᱞ ᱨᱮ, ᱰᱤᱮᱢ ᱚᱯᱷᱤᱥ ᱞᱮᱵᱮᱞ ᱨᱮ, ᱰᱤᱥᱴᱨᱤᱠᱴ ᱞᱮᱵᱮᱞ ᱨᱮ, ᱚᱱᱠᱟ ᱞᱮᱠᱟᱛᱮ ᱮᱢᱮᱞᱮ ᱴᱷᱮᱱ ᱦᱚᱸᱠᱚ ᱪᱟᱞᱟᱣᱱᱟ, ᱟᱣᱟᱡᱽ ᱠᱚ ᱫᱚᱦᱚ ᱠᱮᱫᱟ ᱡᱮ ᱯᱷᱮᱠ ᱮᱥᱴᱤ ᱥᱟᱨᱴᱤᱯᱷᱤᱠᱮᱴ ᱟᱹᱰᱤ ᱡᱚᱵᱚᱨᱡᱚᱥᱛᱤ ᱪᱟᱞᱟᱜ ᱠᱟᱱᱟ᱾ ᱱᱚᱣᱟ ᱫᱚ ᱯᱚᱪᱷᱤᱢ ᱵᱚᱝᱜᱚ ᱥᱚᱨᱠᱟᱨ ᱟᱹᱰᱤ ᱵᱟᱹᱲᱤᱡ ᱮ ᱠᱟᱹᱢᱤ ᱦᱩᱭᱩᱜᱚᱜ ᱠᱟᱱᱟ ᱯᱚᱪᱷᱤᱢ ᱵᱚᱝᱜᱚ ᱥᱚᱨᱠᱟᱨ ᱫᱟᱨᱟᱭ ᱛᱮ ᱵᱟᱝ, ᱪᱮᱫᱟᱜ ᱥᱮ ᱯᱚᱪᱷᱤᱢ ᱵᱚᱝᱜᱚ ᱥᱚᱨᱠᱟᱨ ᱨᱮᱱ ᱥᱴᱟᱯ ᱠᱟᱱ ᱜᱮᱭᱟ ᱠᱚ, ᱚᱛᱷᱚᱨᱤᱴᱤ ᱚᱯᱷᱤᱥᱟᱨ ᱠᱟᱱ ᱜᱮᱭᱟ ᱠᱚ᱾ ᱟᱨ ᱚᱱᱠᱟ ᱞᱮᱠᱟᱛᱮ ᱮᱢᱮᱞᱮ ᱴᱷᱮᱱ ᱦᱚᱸᱠᱚ ᱪᱟᱞᱟᱣ ᱮᱱᱟ ᱠᱚ, ᱯᱨᱮᱭᱟᱨ ᱠᱮᱜᱼᱟ ᱠᱚ ᱡᱮ ᱯᱷᱮᱠ ᱮᱥᱴᱤ ᱥᱟᱨᱴᱤᱯᱷᱤᱠᱮᱴ ᱵᱮᱱᱟᱜ ᱠᱟᱱᱟ᱾ ᱟᱨ ᱰᱤᱮᱢ ᱚᱯᱷᱤᱥ ᱦᱚᱸ, ᱵᱤᱰᱤᱳ ᱚᱯᱷᱤᱥ ᱦᱚᱸ ᱱᱚᱝᱠᱟ ᱞᱮᱠᱟᱛᱮ ᱞᱟᱛᱟᱨ ᱠᱷᱚᱱ ᱪᱮᱛᱟᱱ ᱫᱷᱟᱹᱵᱤᱡ ᱪᱟᱞᱟᱣ ᱮᱱᱛᱮ ᱛᱮᱦᱮᱧ ᱵᱤᱫᱷᱟᱱ ᱥᱚᱵᱷᱟ ᱨᱮ ᱠᱟᱛᱷᱟ ᱨᱟᱠᱟᱵ ᱮᱱᱟ᱾ ᱚᱱᱠᱟ ᱞᱮᱠᱟᱛᱮ ᱵᱤᱨᱵᱟᱦᱟ ᱦᱟᱸᱥᱫᱟᱭ ᱠᱟᱛᱷᱟᱭ ᱫᱚᱦᱚ ᱠᱮᱫᱟ᱾ ᱟᱨ ᱚᱱᱠᱟ ᱞᱮᱠᱟᱛᱮ ᱵᱚᱲᱦᱮ ᱦᱩᱭᱮᱱ ᱛᱟᱭᱟ ᱢᱩᱠᱠᱷᱚᱢᱚᱱᱛᱨᱤ ᱟᱵᱚᱨᱮᱱ ᱢᱚᱢᱚᱛᱟ ᱵᱮᱱᱟᱨᱡᱤ ᱦᱚᱸ᱾ ᱛᱚ ᱱᱚᱣᱟ ᱞᱮᱠᱟᱱᱟᱜ ᱢᱤᱫᱴᱮᱱ, ᱱᱚᱜᱼᱚᱭ ᱢᱤᱫᱴᱮᱱ ᱞᱟᱛᱟᱨ ᱠᱷᱚᱱ ᱢᱤᱫᱴᱮᱱ ᱟᱣᱟᱡᱽ ᱨᱟᱠᱟᱵᱚᱜ ᱡᱮ ᱯᱷᱮᱠ ᱮᱥᱴᱤ ᱥᱟᱨᱴᱤᱯᱷᱤᱠᱮᱴ, ᱱᱚᱣᱟ ᱞᱟᱹᱜᱤᱫ ᱛᱮ ᱟᱹᱰᱤᱜᱟᱱ ᱥᱚᱝᱜᱚᱴᱷᱚᱱ ᱢᱮᱱᱟᱜ ᱠᱚᱣᱟ ᱟᱵᱚᱣᱟᱜ ᱥᱟᱶᱛᱟ ᱥᱚᱢᱟᱡᱽ ᱨᱮ᱾ ᱡᱟᱦᱟᱸ ᱡᱟᱦᱟᱸ ᱛᱤᱱᱟᱹᱜ ᱜᱮ ᱥᱚᱢᱟᱡᱽ ᱞᱟᱦᱟᱭ ᱞᱟᱹᱜᱤᱫ, ᱥᱚᱢᱟᱡᱽ ᱩᱛᱱᱟᱹᱣ ᱨᱟᱠᱟᱵ ᱞᱟᱹᱜᱤᱫ ᱡᱟᱦᱟᱸ ᱥᱟᱢᱟᱡᱤᱠ ᱥᱚᱝᱜᱚᱴᱷᱚᱱ ᱠᱚ ᱢᱮᱱᱟᱜ ᱠᱚ ᱛᱟᱵᱚᱱᱟ, ᱩᱱᱠᱩ ᱠᱚ ᱡᱚᱛᱚ ᱦᱚᱲᱟᱜ, ᱡᱚᱛᱚ ᱥᱚᱝᱜᱚᱴᱷᱚᱱᱟᱜ ᱯᱟᱨᱴᱤᱥᱤᱯᱮᱴ ᱢᱮᱱᱟᱜᱼᱟ, ᱜᱚᱲᱚ ᱥᱚᱯᱚᱦᱚᱫ ᱢᱮᱱᱟᱜᱼᱟ᱾ ᱚᱱᱟ ᱞᱟᱹᱜᱤᱫ ᱛᱮ ᱛᱮᱦᱮᱧ ᱱᱚᱣᱟ ᱟᱨ ᱠᱟᱛᱷᱟ ᱨᱟᱠᱟᱵ ᱮᱱᱟ ᱟᱨ ᱟᱣᱟᱡᱽ ᱨᱟᱠᱟᱵ ᱮᱱᱟ ᱟᱨ ᱞᱟᱹᱠᱛᱤ ᱢᱮᱱᱟᱜᱼᱟ᱾ ᱡᱚᱛᱚ ᱥᱚᱝᱜᱚᱴᱷᱚᱱ ᱜᱮ ᱟᱨ ᱡᱚᱛᱚ ᱥᱚᱝᱜᱚᱴᱷᱚᱱ ᱜᱮ ᱡᱟᱦᱟᱸᱭ ᱜᱮ ᱡᱟᱦᱟᱸᱴᱟᱜ ᱥᱚᱝᱜᱚᱴᱷᱚᱱ ᱨᱮ ᱡᱚᱯᱲᱟᱣ ᱢᱮᱱᱟᱜ ᱵᱚᱱᱟ, ᱩᱱᱠᱩ ᱠᱚ ᱱᱚᱣᱟ ᱠᱚ ᱵᱮᱯᱟᱨ ᱛᱮ, ᱵᱤᱥᱮᱥ ᱠᱟᱨᱛᱮ ᱱᱚᱣᱟ ST reservation ᱤᱫᱤ ᱠᱟᱛᱮ ᱫᱚ ᱜᱚᱲᱚ ᱠᱚ ᱟᱹᱰᱤ ᱟᱸᱴ ᱞᱟᱹᱠᱛᱤ ᱜᱮ ᱢᱮᱱᱟᱜᱼᱟ, ᱥᱮ ᱵᱟᱝ ᱮᱴᱟᱜ ᱨᱮᱭᱟᱜ ᱵᱮᱯᱟᱨ ᱛᱮᱦᱚᱸ ᱞᱟᱹᱠᱛᱤ ᱢᱮᱱᱟᱜ ᱜᱮᱭᱟ᱾ ᱛᱚᱵᱮ ᱱᱚᱣᱟ ᱦᱚᱸ ᱢᱤᱫᱴᱮᱱ ST reservation ᱡᱟᱦᱟᱸ, ᱱᱚᱣᱟ ᱫᱚ ᱟᱹᱰᱤ ᱞᱟᱹᱴᱩ ᱢᱤᱫᱴᱮᱱ ᱠᱷᱩᱱᱴᱤ ᱠᱟᱱᱟ, ᱟᱹᱰᱤ ᱞᱟᱹᱴᱩ ᱢᱤᱫᱴᱮᱱ ᱫᱟᱲᱮ ᱠᱟᱱᱟ ᱟᱵᱚᱣᱟᱜ᱾ ᱱᱚᱣᱟ ᱨᱮᱫᱚ ᱟᱹᱰᱤ ᱟᱸᱴ ᱜᱮ ᱜᱚᱲᱚ ᱞᱟᱹᱠᱛᱤ ᱢᱮᱱᱟᱜᱼᱟ᱾ ᱚᱱᱠᱟ ᱞᱮᱠᱟᱛᱮ ᱡᱟᱦᱟᱸ ᱫᱚ ᱢᱤᱫᱴᱮᱱ ᱥᱚᱝᱜᱚᱴᱷᱚᱱ ᱟᱨᱦᱚᱸ 2020 ᱨᱮ ᱵᱮᱱᱟᱣ ᱠᱟᱱᱟ, ᱡᱟᱦᱟᱸ ᱫᱚ ᱯᱷᱟᱭᱤᱴ ᱯᱷᱚᱨ ST reservation. ᱱᱩᱭ ᱫᱚ ᱠᱷᱟᱹᱞᱤ ST reservation ᱤᱫᱤ ᱠᱟᱛᱮ ᱜᱮ ᱞᱟᱹᱲᱦᱟᱹᱭᱚᱜᱼᱟ᱾ ᱩᱱᱤ ᱫᱚ, ᱱᱚᱣᱟ ᱫᱚ ᱳᱭᱮᱥᱴ ᱵᱮᱝᱜᱚᱞ ᱵᱮᱯᱤ ᱜᱮ ᱵᱮᱱᱟᱣ ᱟᱠᱟᱱᱟ᱾ ᱟᱨ ᱱᱚᱣᱟ ᱥᱚᱝᱜᱚᱴᱷᱚᱱ ᱨᱮᱭᱟᱜ ᱧᱩᱛᱩᱢ ᱫᱚ ᱦᱩᱭᱩᱜᱚᱜ ᱠᱟᱱᱟ ᱡᱟᱦᱟᱸ West Bengal Scheduled Tribe Welfare Association᱾ ᱱᱩᱭ ᱟᱹᱰᱤ ᱵᱮᱥᱴ ᱮ ᱠᱟᱹᱢᱤ ᱠᱟᱱᱟ, ᱟᱹᱰᱤ ᱱᱟᱯᱟᱭ ᱮ ᱠᱟᱹᱢᱤ ᱠᱟᱱᱟ᱾ ᱢᱮᱱᱠᱷᱟᱱ ᱱᱚᱣᱟ ᱥᱚᱝᱜᱚᱴᱷᱚᱱ, ᱱᱟᱣᱟ ᱜᱮ ᱥᱚᱝᱜᱚᱴᱷᱚᱱ ᱵᱮᱱᱟᱣ ᱨᱮᱭᱟᱜ ᱞᱟᱹᱠᱛᱤ ᱛᱟᱦᱮᱸ ᱠᱟᱱᱟ ᱪᱮᱫ? ᱟᱨ ᱱᱤᱭᱟᱹ ᱥᱚᱝᱜᱚᱴᱷᱚᱱ ᱛᱤᱱᱟᱹᱜ ᱫᱤᱱ ᱛᱟᱦᱮᱱᱟ? ᱪᱮᱫ ST certificate ᱨᱮᱦᱮᱫ ᱠᱷᱚᱱ ᱠᱚ ᱪᱟᱵᱟ ᱩᱛᱟᱹᱨᱚᱜᱼᱟ? ᱟᱨ ᱥᱮ ᱪᱮᱫ ᱵᱟᱠᱚ ᱪᱟᱵᱟ ᱩᱛᱟᱹᱨᱚᱜᱼᱟ? ᱴᱷᱤᱠ ᱴᱷᱟᱠ ᱠᱟᱹᱢᱤ ᱞᱮᱠᱷᱟᱱ ᱤᱧᱟᱹᱜ ᱢᱚᱱᱮ ᱢᱮᱱᱟᱜᱼᱟ ᱡᱮ ST certificate, fake ST certificate ᱡᱟᱦᱟᱸ ᱢᱮᱱᱟᱜᱼᱟ, ᱱᱚᱣᱟ ᱠᱚ ᱪᱟᱵᱟ ᱩᱛᱟᱹᱨᱚᱜᱼᱟ᱾ ᱟᱨ ᱡᱮᱦᱮᱛᱩ ᱱᱚᱣᱟ ᱥᱚᱝᱜᱚᱴᱷᱚᱱ ᱪᱮᱫᱟᱜ ᱵᱮᱱᱟᱣ ᱮᱱᱟ, ᱪᱮᱫ ᱞᱟᱹᱜᱤᱫ ᱵᱮᱱᱟᱣ ᱮᱱᱟ, ᱟᱨ ᱵᱮᱱᱟᱣ ᱨᱮᱭᱟᱜ ᱞᱟᱹᱠᱛᱤ ᱪᱮᱫ ᱢᱮᱱᱟᱜᱼᱟ, ᱡᱮᱦᱮᱛᱩ ᱟᱨᱦᱚᱸ ᱥᱚᱝᱜᱚᱴᱷᱚᱱ ᱠᱚ ᱢᱮᱱᱟᱜᱼᱟ, ᱟᱨ ᱱᱤᱭᱟᱹ ᱥᱚᱝᱜᱚᱴᱷᱚᱱ ᱛᱤᱱᱟᱹᱜ ᱫᱤᱱ ᱛᱟᱦᱮᱱᱟ, ᱟᱨ ᱯᱷᱮᱠ ST certificate ᱨᱮᱦᱮᱫ ᱠᱷᱚᱱ ᱪᱟᱵᱟ ᱩᱛᱟᱹᱨᱚᱜᱼᱟ, ᱱᱚᱝᱠᱟᱱᱟᱜ ᱵᱷᱤᱰᱤᱭᱳ ᱢᱤᱫᱴᱮᱱ ᱱᱮᱠᱥᱴ ᱵᱷᱤᱰᱤᱭᱳ ᱨᱮᱧ ᱟᱹᱜᱩᱭ ᱛᱟᱵᱚᱱᱟ᱾ ᱛᱚᱵᱮ ᱛᱮᱦᱮᱧᱟᱜ ᱱᱤᱭᱟᱹ ᱵᱷᱤᱰᱤᱭᱳ ᱨᱮᱫᱚ ᱵᱤᱨᱵᱷᱟᱱ ᱦᱟᱸᱥᱫᱟᱣᱟᱜ ᱡᱟᱦᱟᱸ ᱟᱣᱟᱡᱽ ᱵᱤᱫᱷᱟᱱ ᱥᱚᱵᱷᱟ ᱨᱮ ᱟᱨ ᱵᱟᱝᱞᱟ ᱫᱤᱥᱚᱢ ᱠᱷᱚᱱ ᱡᱟᱦᱟᱸ ᱱᱚᱝᱠᱟᱱ ᱱᱮᱛᱨᱤ ᱞᱟᱜᱟᱜᱼᱟ, ᱱᱚᱝᱠᱟ ᱱᱚᱣᱟ ᱤᱫᱤ ᱠᱟᱛᱮ ᱜᱮ ᱜᱟᱞᱚᱪᱮᱜᱼᱟ ᱵᱚᱱ ᱛᱮᱦᱮᱧᱟᱜ ᱱᱤᱭᱟᱹ ᱵᱷᱤᱰᱤᱭᱳ ᱨᱮᱫᱚ᱾ ᱟᱨ ᱡᱟᱦᱟᱸ ᱫᱚ ᱱᱚᱣᱟ ᱥᱮᱰᱩᱞ ᱴᱨᱟᱭᱤᱵᱽ ᱱᱤᱭᱮ ᱵᱚᱱ ᱞᱟᱹᱲᱦᱟᱹᱭᱚᱜ ᱠᱟᱱ, ᱱᱚᱣᱟ ᱫᱚ ᱡᱚᱛᱚ ᱠᱷᱚᱱ ᱥᱟᱸᱫᱮᱥᱠᱷᱟᱞᱤ ᱡᱟᱦᱟᱸ ᱵᱤᱫᱷᱟᱱ ᱥᱚᱵᱷᱟ ᱢᱮᱱᱟᱜᱼᱟ, ᱱᱚᱣᱟ ᱥᱟᱸᱫᱮᱥᱠᱷᱟᱞᱤ ᱵᱤᱫᱷᱟᱱ ᱥᱚᱵᱷᱟ ᱨᱮ ᱡᱟᱦᱟᱸ ᱫᱚ ᱥᱩᱠᱩᱢᱟᱨ ᱢᱟᱦᱟᱛᱚ, ᱱᱩᱭ ᱢᱤᱫ TMC ᱨᱮᱱ MLA ᱠᱟᱱᱟᱭ, ᱡᱤᱛᱠᱟᱹᱨ ᱟᱠᱟᱱᱟᱭ, TMC ᱨᱮᱱ ᱡᱮ MLA ᱠᱟᱱᱟᱭ, ᱡᱤᱛᱠᱟᱹᱨ ᱟᱠᱟᱱᱟᱭ᱾ ᱟᱨ ᱱᱩᱭ ST category ᱠᱷᱚᱱ ᱱᱚᱣᱟ ᱫᱚ ST reservation ᱛᱟᱦᱮᱸ ᱠᱟᱱᱟ, ᱱᱚᱣᱟ ᱥᱟᱸᱫᱮᱥᱠᱷᱟᱞᱤ ᱵᱤᱫᱷᱟᱱ ᱥᱚᱵᱷᱟ ᱫᱚ ST, ᱚᱸᱰᱮ, ᱟᱨ ᱚᱸᱰᱮ ᱠᱷᱚᱱᱮ ᱡᱤᱛᱟᱹᱣ ᱟᱠᱟᱱᱟ᱾ ST reservation ᱛᱟᱦᱮᱸ ᱠᱟᱱᱟ ᱟᱨ ᱚᱸᱰᱮ ᱠᱷᱚᱱ ᱜᱮ ᱱᱩᱭ ᱢᱟᱦᱟᱛᱚᱭ ᱡᱤᱛᱟᱹᱣ ᱟᱠᱟᱱᱟ᱾ ᱚᱱᱟ ᱦᱚᱸ ᱱᱚᱣᱟ ᱢᱤᱫᱴᱮᱱ ᱟᱹᱰᱤ ᱤᱱᱴᱟᱨᱮᱥᱴᱤᱝ ᱵᱮᱯᱟᱨ ᱢᱮᱱᱟᱜᱼᱟ, ᱧᱮᱞ ᱨᱮᱭᱟᱜ ᱵᱮᱯᱟᱨ ᱢᱮᱱᱟᱜᱼᱟ, ᱡᱟᱦᱟᱸ ᱫᱚ ᱱᱚᱣᱟ ᱴᱨᱟᱭᱵᱟᱞ ᱮᱰᱵᱷᱟᱭᱥᱚᱨᱤ ᱠᱟᱣᱩᱱᱥᱤᱞ ᱱᱚᱣᱟ ᱠᱟᱛᱷᱟᱭ ᱨᱟᱠᱟᱵ ᱟᱠᱟᱫᱼᱟ᱾ ᱟᱨ ᱱᱩᱭ ᱜᱮ ᱡᱚᱛᱚ ᱠᱷᱚᱱ ᱞᱟᱹᱴᱩ ᱴᱟᱨᱜᱮᱴ ᱮ ᱦᱩᱭᱩᱜᱼᱟ, ᱱᱩᱭ ᱥᱩᱠᱩᱢᱟᱨ ᱢᱟᱦᱟᱛᱚ᱾ ᱱᱩᱭ ᱵᱚᱱ ᱴᱟᱨᱜᱮᱴ ᱮᱭᱟ, MLA ᱠᱟᱱᱟᱭ᱾ ᱟᱨ ᱱᱩᱭ ᱵᱚᱱ ᱚᱱᱟ ᱦᱟᱭ ᱠᱳᱨᱴ ᱫᱟᱨᱟᱭ ᱜᱮ ᱥᱚᱢᱵᱷᱚᱵᱟ ᱟᱨ ᱥᱩᱯᱨᱤᱢ ᱠᱳᱨᱴ ᱫᱟᱨᱟᱭ ᱛᱮᱜᱮ ᱥᱚᱢᱵᱷᱚᱵᱟ᱾ ᱟᱨ ᱵᱟᱝᱠᱷᱟᱱ ᱛᱤᱱᱟᱹᱜ ᱥᱟᱶᱛᱟ ᱥᱚᱢᱟᱡᱽ ᱨᱮ ᱟᱵᱚ ᱩᱛᱱᱟᱹᱣ ᱞᱟᱹᱜᱤᱫ ᱥᱚᱝᱜᱚᱴᱷᱚᱱ ᱢᱮᱱᱟᱜᱼᱟ, ᱡᱚᱛᱚ ᱱᱩᱠᱩ ᱥᱚᱝᱜᱚᱴᱷᱚᱱ ᱮᱠ, ᱢᱟᱱᱮ ᱢᱤᱫ ᱯᱞᱟᱴᱯᱷᱚᱨᱢ ᱨᱮ ᱦᱮᱡ ᱠᱟᱛᱮ ᱢᱤᱫ ᱛᱮ ᱨᱚᱲ ᱞᱟᱜᱟᱣ ᱠᱚᱣᱟ, ᱱᱩᱭ ᱥᱩᱠᱩᱢᱟᱨ ᱢᱟᱦᱟᱛᱚ ᱵᱤᱨᱩᱫᱽ ᱨᱮ ᱨᱚᱲ ᱞᱟᱜᱟᱣ ᱵᱚᱱᱟ᱾ ᱛᱚᱵᱮ ᱟᱹᱱᱤᱡ ᱜᱮ ᱟᱵᱚ ᱱᱩᱭ ᱥᱩᱠᱩᱢᱟᱨ ᱢᱟᱦᱟᱛᱚ ᱵᱚᱱ ᱚᱪᱚᱜ ᱫᱟᱲᱮᱣᱟᱭᱟ MLA ᱠᱷᱚᱱ, MLA ᱡᱟᱦᱟᱸ ᱢᱮᱱᱟᱜ ᱯᱚᱫᱽ ᱢᱮᱱᱟᱜ ᱛᱟᱭᱟ, ᱡᱟᱦᱟᱸ ᱯᱳᱥᱴ ᱢᱮᱱᱟᱜ ᱛᱟᱭᱟ, ᱚᱱᱟ ᱵᱚᱱ ᱚᱪᱚᱜ ᱫᱟᱲᱮᱣᱟᱛᱟᱭᱟ᱾ ᱛᱟᱦᱞᱮ ᱱᱚᱝᱠᱟ ᱥᱩᱯᱨᱤᱢ ᱠᱳᱨᱴ, ᱦᱟᱭ ᱠᱳᱨᱴ ᱫᱟᱨᱟᱭ ᱛᱮ ᱵᱟᱝ ᱥᱮ ᱵᱟᱝ ᱱᱚᱝᱠᱟ ᱤᱭᱩᱱᱤᱴ ᱫᱟᱨᱟᱭ ᱛᱮᱜᱮ ᱮᱠᱢᱟᱛᱨᱚ ᱥᱚᱢᱵᱷᱚᱵ ᱢᱮᱱᱟᱜᱼᱟ᱾ ᱟᱨ ᱡᱮᱦᱮᱛᱩ ᱨᱩᱞᱤᱝ ᱯᱟᱨᱴᱤ ᱠᱟᱱᱟᱭ ᱟᱨ ᱟᱹᱰᱤ ᱟᱭᱢᱟ ᱰᱷᱮᱨ ᱵᱷᱳᱴ ᱛᱮ ᱥᱚᱨᱠᱟᱨᱮ ᱜᱚᱴᱷᱚᱱ ᱟᱠᱟᱱᱟ, ᱚᱱᱠᱟ ᱞᱮᱠᱟᱛᱮ ᱟᱵᱚ ᱥᱩᱠᱩᱢᱟᱨ ᱢᱟᱦᱟᱛᱚ ᱥᱟᱫᱷᱟᱨᱚᱱ ᱵᱷᱟᱵᱮ ᱛᱮ ᱵᱟᱵᱚᱱ ᱚᱪᱚᱜ ᱫᱟᱲᱮᱣᱟᱭᱟ᱾ ᱱᱩᱭ ᱵᱚᱱ ᱚᱪᱚᱜ ᱞᱮᱠᱷᱟᱱ ᱜᱮ ᱯᱷᱮᱠ ST certificate Paschim Bengal ᱨᱮ ᱵᱮᱱᱟᱜ ᱪᱟᱵᱟ ᱩᱛᱟᱹᱨᱚᱜᱼᱟ᱾ ᱟᱨᱦᱚᱸ ᱢᱤᱫᱴᱮᱱ ᱤᱱᱴᱟᱨᱮᱥᱴᱤᱝ ᱨᱮᱭᱟᱜ ᱠᱟᱛᱷᱟ ᱦᱩᱭᱱᱟ, ᱡᱟᱦᱟᱸ ᱫᱚ 2021 ᱨᱮ ᱡᱟᱦᱟᱸ ᱫᱚ ᱵᱤᱫᱷᱟᱱ ᱥᱚᱵᱷᱟ ᱤᱞᱮᱠᱥᱚᱱ ᱦᱩᱭᱱᱟ ᱟᱵᱚ ᱯᱚᱪᱷᱤᱢ ᱵᱟᱝᱜᱟᱞ ᱨᱮ, ᱱᱚᱣᱟ ᱥᱟᱱᱫᱮᱥᱠᱷᱟᱞᱤ ᱨᱮ ᱡᱟᱦᱟᱸ ᱚᱸᱰᱮ ᱡᱟᱦᱟᱸ ᱛᱤᱱᱟᱹᱜ ᱜᱮ ᱠᱮᱱᱰᱤᱰᱮᱴ ᱠᱚ ᱛᱤᱸᱜᱩ ᱞᱮᱱᱟ, BJP ᱠᱷᱚᱱᱮᱢ ᱢᱮᱱ, ᱠᱮ CPM ᱠᱷᱚᱱᱮᱢ ᱢᱮᱱ, ᱠᱚᱝᱜᱨᱮᱥ ᱠᱷᱚᱱᱮᱢ ᱢᱮᱱ, TMC ᱠᱷᱚᱱᱮᱢ ᱢᱮᱱ, ᱮᱱᱰ ᱟᱫᱟᱨᱥ ᱡᱟᱦᱟᱸ ᱯᱟᱨᱴᱤ ᱠᱚ ᱢᱮᱱᱟᱜᱼᱟ, ᱱᱤᱨᱫᱚᱞ ᱠᱚ ᱢᱮᱱᱟᱜᱼᱟ, ᱚᱱᱟ ᱠᱚ ᱠᱷᱚᱱᱮᱢ ᱢᱮᱱ, ᱡᱚᱛᱚ ᱠᱮᱱᱰᱤᱰᱮᱴ ᱜᱮ ᱮᱠᱷᱮᱱ ᱯᱷᱮᱠ ST MLA ᱠᱚ ᱛᱤᱸᱜᱩ ᱞᱮᱱᱟ᱾ ᱩᱱᱠᱩ ᱫᱚ ᱚᱨᱤᱡᱤᱱᱟᱞ ST ᱠᱚ ᱵᱟᱝ ᱠᱟᱱᱟ, ᱚᱨᱤᱡᱤᱱᱟᱞ ST ᱠᱚ ᱵᱟᱝ ᱠᱟᱱᱟ᱾ ᱟᱨ ᱱᱚᱣᱟ ᱥᱟᱱᱫᱮᱥᱠᱷᱟᱞᱤ ᱨᱮᱫᱚ ᱛᱤᱱᱟᱹᱜ ᱜᱟᱱ ᱯᱟᱨᱴᱤ ᱠᱚ ᱨᱮᱱ MLA ᱠᱚ ᱛᱤᱸᱜᱩ ᱞᱮᱱᱟ, ᱡᱚᱛᱚ ᱜᱮ ᱯᱷᱮᱠ ST ᱠᱟᱱᱟ ᱠᱚ, ST ᱠᱚ ᱵᱟᱝ ᱠᱟᱱᱟ᱾ ᱟᱨ ᱩᱱᱠᱩ ᱠᱚ ᱛᱤᱸᱜᱩ ᱞᱮᱱᱟ᱾ ᱱᱚᱣᱟ ᱦᱚᱸ ᱢᱤᱫᱴᱮᱱ ᱤᱱᱴᱟᱨᱮᱥᱴᱤᱝ, ᱟᱹᱰᱤ ᱞᱟᱹᱴᱩ ᱢᱤᱫᱴᱮᱱ ᱪᱤᱱᱛᱟᱹ ᱨᱮᱭᱟᱜ ᱵᱤᱥᱚᱭ ᱠᱟᱱᱟ᱾ ᱟᱨ ᱟᱨᱦᱚᱸ ᱪᱤᱱᱛᱟᱹ ᱨᱮᱭᱟᱜ ᱵᱤᱥᱚᱭ ᱡᱟᱦᱟᱸ ᱠᱟᱱᱟ, 2016 ᱨᱮ ᱡᱟᱦᱟᱸ ᱵᱤᱫᱷᱟᱱ ᱥᱚᱵᱷᱟ ᱤᱞᱮᱠᱥᱚᱱ ᱦᱩᱭ ᱞᱮᱱᱟ, ᱚᱱᱟ ᱨᱮᱦᱚᱸ ᱵᱤᱫᱷᱟᱱ ᱥᱚᱵᱷᱟ ᱤᱞᱮᱠᱥᱚᱱ ᱨᱮᱦᱚᱸ ᱚᱸᱰᱮ ᱦᱚᱸ ST ᱠᱚᱜᱮ ᱠᱚ, ᱢᱟᱱᱮ ST ᱫᱚ ᱚᱸᱰᱮ ᱫᱚ ᱵᱟᱝ ᱠᱚ ᱛᱟᱦᱮᱸ ᱠᱟᱱᱟ, ᱮᱠᱷᱮᱱ ᱱᱩᱠᱩ ᱫᱚ ᱱᱚᱱ ST ᱠᱟᱱᱟ ᱠᱚ, ST ᱵᱟᱝ ᱠᱟᱱᱟ ᱠᱚ᱾ ᱟᱨ ᱩᱱᱠᱩ ᱫᱚ ᱰᱩᱯᱞᱤᱠᱮᱴ ST ᱜᱮ ᱥᱟᱨᱴᱤᱯᱷᱤᱠᱮᱴ ᱵᱮᱱᱟᱣ ᱠᱟᱛᱮ ᱩᱱᱠᱩ MLA ᱨᱮᱠᱚ ᱛᱤᱸᱜᱩ ᱞᱮᱱᱟ᱾ ᱚᱱᱟ ᱞᱟᱹᱜᱤᱫ ᱛᱮ ᱡᱚᱛᱚ ᱠᱷᱚᱱ ᱞᱟᱹᱴᱩ ᱟᱵᱚᱨᱮᱱ ᱜᱟᱸᱰᱟᱨ ᱵᱚᱱ ᱢᱮᱱ ᱫᱟᱲᱮᱣᱟᱭᱟ, ᱟᱵᱚᱣᱟᱜ ᱚᱫᱷᱤᱠᱟᱨ ᱨᱮᱨᱮᱡ ᱵᱚᱱ ᱢᱮᱱ ᱫᱟᱲᱮᱣᱟᱭᱟ᱾ ᱟᱨ ᱟᱹᱰᱤ ᱞᱟᱹᱴᱩ ᱡᱤᱱᱤᱥ ᱮ ᱨᱮᱡ ᱟᱠᱟᱫ ᱵᱚᱱᱟ, ᱡᱟᱦᱟᱸ ᱫᱚ ᱢᱤᱫᱴᱮᱱ ᱥᱚᱨᱠᱟᱨ ᱞᱮᱠᱟᱱ ᱡᱤᱱᱤᱥ, MLA ᱞᱮᱠᱟᱱ ᱡᱤᱱᱤᱥ, ᱱᱚᱣᱟ ᱞᱮᱠᱟᱱ ᱞᱟᱹᱴᱩ ᱡᱤᱱᱤᱥ ᱫᱚ ᱟᱨ ᱢᱤᱫᱴᱮᱱ ᱵᱤᱫᱷᱟᱱ ᱥᱚᱵᱷᱟ ᱮᱞᱟᱠᱟ ᱨᱮᱫᱚ ᱵᱟᱝ ᱦᱩᱭ ᱫᱟᱲᱮᱭᱟᱜᱼᱟ᱾ ᱴᱨᱟᱭᱵᱟᱞ ᱮᱰᱵᱷᱟᱭᱥᱚᱨᱤ ᱠᱟᱣᱩᱱᱥᱤᱞ ᱱᱩᱭ ᱫᱚ ᱵᱟᱭ ᱟᱲᱟᱜ ᱤᱫᱤ ᱠᱟᱱᱟ, ᱱᱩᱭ ᱥᱩᱠᱩᱢᱟᱨ ᱢᱟᱦᱟᱛᱚ᱾ ᱱᱩᱭ ᱪᱮᱛᱟᱱ ᱨᱮᱜᱮ ᱴᱟᱨᱜᱮᱴ ᱮ ᱫᱚᱦᱚ ᱠᱟᱜᱼᱟ᱾ ᱱᱩᱭᱟᱜ ᱴᱟᱨᱜᱮᱴ ᱟᱹᱰᱤ ᱵᱮᱥᱴ, ᱟᱹᱰᱤ ᱵᱮᱥᱴ ᱴᱟᱨᱜᱮᱴ ᱟᱠᱟᱫᱮᱭᱟ᱾ ᱟᱨ ᱱᱩᱭ ᱜᱮᱵᱚᱱ ᱡᱮᱢᱚᱱ MLA ᱯᱚᱫ ᱠᱷᱚᱱ ᱵᱚᱱ ᱚᱪᱚᱜ ᱫᱟᱲᱮᱭᱟᱭ ᱠᱷᱟᱱ, ᱛᱟᱦᱚᱞᱮ ᱟᱵᱚ ᱱᱤᱦᱟᱹᱛ ᱜᱮ ᱟᱹᱰᱤ ᱩᱥᱟᱹᱨᱟ ᱛᱮ ᱮᱴᱟᱜ ᱠᱚ ᱡᱟᱦᱟᱸ ᱚᱛᱷᱚᱨᱤᱴᱤ ᱢᱮᱱᱟᱜ ᱠᱚᱣᱟ, ᱠᱟᱥᱴ ᱥᱟᱨᱴᱤᱯᱷᱤᱠᱮᱴ ᱨᱮᱱ ᱚᱯᱷᱤᱥᱟᱨ ᱠᱚ ᱢᱮᱱᱟᱜ ᱠᱚᱣᱟ, ᱱᱩᱠᱩ ᱠᱚ ᱵᱚᱛᱚᱨᱚᱜᱼᱟ ᱠᱚ ST certificate ᱮᱢ ᱞᱟᱹᱜᱤᱫ ᱛᱮ᱾ ᱟᱨ ᱱᱚᱣᱟ ᱞᱟᱹᱜᱤᱫ ᱛᱮ ᱤᱧ ᱡᱟᱦᱟᱸᱧ ᱢᱮᱱ ᱠᱮᱫ ᱡᱮ ᱟᱵᱚᱣᱟᱜ ᱥᱚᱝᱜᱚᱴᱷᱚᱱ ᱡᱚᱛᱚ ᱦᱚᱲ ᱢᱤᱫᱴᱮᱱ ᱯᱞᱟᱴᱯᱷᱚᱨᱢ ᱨᱮ ᱦᱤᱡᱩᱜ ᱞᱟᱜᱟᱣ ᱵᱚᱱᱟ ᱱᱩᱭ ᱥᱩᱠᱩᱢᱟᱨ ᱢᱟᱦᱟᱛᱚ ᱚᱪᱚᱜᱮ ᱞᱟᱹᱜᱤᱫ ᱛᱮ, ᱟᱨ ᱵᱟᱝᱠᱷᱟᱱ ᱦᱟᱭ ᱠᱳᱨᱴ ᱜᱮ ᱫᱟᱲᱮᱭᱟᱜᱼᱟ, ᱟᱨ ᱵᱟᱝᱠᱷᱟᱱ ᱥᱩᱯᱨᱤᱢ ᱠᱳᱨᱴ ᱜᱮ ᱫᱟᱲᱮᱭᱟᱜᱼᱟ᱾ ᱢᱟ ᱮᱱᱠᱷᱟᱱ ᱰᱷᱮᱨ ᱵᱟᱹᱧ ᱢᱮᱱᱟ, ᱛᱮᱦᱮᱧᱟᱜ ᱵᱷᱤᱰᱤᱭᱳ ᱨᱮ ᱱᱤᱱᱟᱹᱜ ᱜᱟᱱ ᱜᱮ᱾ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱛᱮᱦᱮᱧᱟᱜ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ? ᱢᱚᱡᱽ ᱯᱮ ᱵᱩᱡᱷᱟᱹᱣ ᱠᱮᱫ ᱠᱷᱟᱱ ᱞᱟᱭᱤᱠ ᱟᱜ ᱯᱮ, ᱵᱮᱥ ᱵᱟᱯᱮ ᱵᱩᱡᱷᱟᱹᱣ ᱞᱮᱠᱷᱟᱱ ᱰᱤᱥᱞᱟᱭᱤᱠ ᱟᱜ ᱯᱮ᱾ ᱟᱨ ᱡᱩᱫᱤ ᱟᱯᱮ ᱯᱮ ᱢᱚᱱᱮᱭᱮᱫᱟ ᱤᱧ ᱱᱚᱣᱟ ᱠᱟᱹᱢᱤ ᱢᱚᱡᱽ ᱜᱤᱧ ᱠᱟᱹᱢᱤᱭᱮᱫᱼᱟ, ᱛᱟᱦᱚᱞᱮ ᱠᱷᱟᱱ ᱱᱟᱣᱟ ᱜᱮ ᱠᱷᱟᱱ ᱠᱷᱟᱡ ᱯᱮ ᱟᱯᱮ ᱥᱟᱵᱥᱠᱨᱟᱭᱤᱵ ᱠᱟᱜ ᱯᱮ, ᱥᱚᱸᱜᱮ ᱛᱮ ᱵᱮᱞ ᱟᱭᱠᱚᱱ ᱵᱟᱴᱚᱱ ᱦᱚᱸ, ᱜᱷᱟᱱᱴᱤ ᱦᱚᱸ ᱴᱩᱰᱟᱹᱜ ᱛᱚᱨᱟᱣᱟᱜ ᱯᱮ, ᱛᱟᱠᱤ ᱡᱚᱛᱚ ᱠᱷᱚᱱ ᱞᱟᱦᱟᱨᱮ ᱵᱷᱤᱰᱤᱭᱳ ᱟᱯᱮ ᱯᱮ ᱧᱟᱢ ᱢᱟ᱾ ᱟᱨ ᱢᱟ ᱮᱱᱠᱷᱟᱱ ᱥᱮᱭᱟᱨ ᱥᱚᱸᱜᱮ ᱥᱚᱸᱜᱮ ᱛᱮ ᱟᱯᱮ ᱴᱷᱮᱱ ᱠᱷᱚᱱ ᱤᱧ ᱵᱤᱫᱟᱹᱧ ᱦᱟᱛᱟᱣᱮᱫ ᱠᱟᱱᱟ᱾ ᱡᱚᱦᱟᱨ᱾